ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ, ᱡᱟᱦᱟᱸ ᱥᱳᱥᱟᱞ ᱢᱤᱰᱤᱭᱟ ᱨᱮᱵᱚᱱ ᱧᱮᱞᱮᱫ ᱠᱚ ᱠᱤᱪᱷᱩ ᱜᱟᱱ ᱢᱟᱹᱭᱡᱟᱹ, ᱡᱟᱦᱟᱸ ᱫᱚ ᱦᱤᱡᱲᱟᱹ ᱠᱚ ᱢᱮᱱᱟᱜ ᱠᱚᱣᱟ, ᱩᱱᱠᱩ ᱠᱚ ᱵᱷᱩᱜ ᱵᱟᱲᱟᱭᱮᱫᱼᱟ ᱥᱮᱠᱚ ᱛᱷᱟᱭᱚ ᱵᱟᱲᱟᱭᱮᱫᱼᱟ᱾ ᱟᱫᱚ ᱩᱱᱠᱩ ᱜᱮ ᱛᱮᱦᱮᱧ ᱚᱱᱟ ᱪᱩᱲᱤ ᱵᱚᱱ ᱦᱚᱨᱚᱜ ᱟᱠᱚᱣᱟ᱾ ᱡᱚᱛᱚ ᱢᱤᱢᱤᱫᱴᱟᱝ ᱠᱟᱛᱮ ᱪᱩᱲᱤᱧ ᱦᱚᱨᱚᱜ ᱟᱠᱚᱣᱟ᱾ ᱟᱨ ᱩᱱᱠᱩ ᱚᱠᱟᱛ ᱵᱚᱱ ᱫᱮᱠᱷᱟᱣ ᱟᱠᱚᱣᱟ, ᱚᱱᱟ ᱤᱧᱟᱹᱜ ᱥᱤᱫ ᱠᱟᱹᱴᱩᱵ ᱯᱮ ᱧᱮᱧᱟᱢᱮᱫᱼᱟ ᱥᱮ, ᱱᱤᱱᱟᱹᱜ ᱦᱚᱸ ᱚᱠᱟᱛ ᱵᱟᱹᱱᱩᱜ ᱛᱟᱯᱮᱭᱟ᱾ ᱧᱮᱞ ᱛᱟᱵᱚᱱ ᱯᱮ ᱵᱷᱤᱰᱤᱭᱳ ᱞᱟᱦᱟ ᱥᱮᱫ, ᱵᱷᱤᱰᱤᱭᱳ ᱨᱮ ᱛᱟᱦᱮᱱ ᱛᱟᱵᱚᱱ ᱯᱮ ᱠᱚᱱᱴᱤᱱᱤᱭᱩ᱾ ᱛᱮᱦᱮᱧᱟᱜ ᱵᱷᱤᱰᱤᱭᱳ ᱫᱚ ᱠᱟᱹᱴᱤᱡ ᱢᱟᱨᱟᱝ ᱧᱚᱜ ᱦᱩᱭᱩᱜᱼᱟ ᱯᱟᱞᱮ᱾ ᱛᱚ ᱥᱟᱱᱟᱢ ᱦᱚᱲ ᱜᱮ ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ नहीं आता है, लाइए। मैं एक बात यहाँ पर पूछना चाहती हूँ, झारखंड में मैं लगातार कवरेज कर रही हूँ, सरना धर्म कोड की बात होती है। मैं लगातार देख रही हूँ कि हेमंत सोरेन सरना धर्म कोड की बात करते हैं और यहाँ पर आपको ये दो सिस्टर्स दिखेंगी। जब मैंने इनसे चाहा कि मैं इनसे बात करूँ, समझना चाहूँ कि आप क्या समाज सेवा करती हैं, तो ये मुझे बताने में, देखिए, इन्होंने गेट लगा लिया है दीदी। और यहाँ पर मैंने ज़्यादातर गांव में देखा, जो मतलब आदिवासी गांव हैं, उन सबके घरों के सामने ये क्रॉस जो दीदी ने पहन रखा है, गले में दिखाइए, ये क्रॉस का निशान मुझे उन सबके घरों पर दिखा। ठीक है, तो मैंने फिर मुझे ऐसा लगा कि मतलब आदिवासी, मैं पहली बार झारखंड आई हूँ, तो यहाँ पर बहुत ज़्यादा ऐसे आदिवासियों का जो मोहल्ला है, जो गरीब मोहल्ला है, वहाँ पर मुझे आदिवासियों के घरों के सामने मुझे मतलब क्रॉस का निशान दिखता। तो मेरी जागरूकता हुई कि मैं, दीदी मुझे दिखी, चूँकि बिल्कुल ऐसा नीली साड़ी में, फिर एकदम नर्स के उसमें, सिस्टर के रूप में, तो मुझे लगा कि मुझे इनसे बातचीत करनी चाहिए। तो मैं इनसे यही पूछा कि आप क्या करती हैं, क्या नहीं करती हैं। आप लोग खुद जो है वो आदिवासी समाज से है ना, मतलब आदिवासी समाज से है कि हाँ, क्या क्या? कुछ नहीं। अभी आपने सरना मरना बोला कुछ। आप लोग आदिवासी समाज से? हाँ, आदिवासी समाज से है। आपका नाम क्या है भाई साहब? शुएल हेम्ब्रम। शुभम हेम्ब्रम। हाँ। अच्छा भाई साहब, मुझे एक बात बताइए, आप एक ये मिशनरी है एक तरीके से? हाँ, मिशन है। मिशनरी। और मिशनरी नहीं, मतलब ये मिशन जगह है, ठीक है? मिशन जगह, क्या काम होता है मिशन जगह का? कितना बताएंगे, स्कूल चल रहा है और क्या बताएंगे? गांव जाते तो आपका क्या काम होता है? माँ लोगों को शिक्षा देते हैं। किस चीज़ की शिक्षा? किस चीज़ की, तो कैसे बच्चे लोगों को पालन पोषण करना है। और? और क्या? पालन पोषण में आप क्या सिखाती हैं लोगों को? उतना जरूरी है कि जरूरी है? जबरदस्ती पूछेंगे? क्यों पूछ रहा है आप लोग ऐसे? इसमें क्या गलत पूछ रही हूँ मैं? मैं तो सिंपल पूछ रही हूँ। ठड़ ठड़ करके पूछ रहे हैं। वही बात को ना, कितना बता सकते हैं, हाँ, इतना बताए। आप ये समझिए भैया, भैया प्लीज, आप इस बात को प्लीज अन्यथा मत लीजिए। ये 20 साल से, नहीं, एक बात, 20 साल से आप समाज में घूम रही हैं, है ना? अभी आपने मुझे बताया कि आप 20 साल से जो है समाज में वो कर रहे हैं, और मैं इनसे पूछ रही हूँ कि समाज में क्या करते हो आप? तो जितना बताया उतना काफी है ना। तो इन्होंने बोला पालन पोषण की शिक्षा देते हैं, तो पालन पोषण में क्या शिक्षा देते हो आप लोग? कैसे सिखाते हो परिवार को? आइए, जहाँ पर सिखाते हैं उसी समय आइए। आइएगा तब दिखेगा। नहीं, फिर भी। नहीं, फिर भी क्या? ये झारखंड का पाकुड़ है, ये पाकुड़, पाकुड़ है ना ये? पाकुड़ जिला। सबसे ज्यादा कमी क्या लगी आपको सिस्टर? आप इतने गांव में घूमते हो, क्या कमी लगती है आपको यहाँ के गांव में? बच्चे लोग अशिक्षित हैं। बच्चे लोग अशिक्षित हैं। आप कितनी शिक्षित हैं दीदी? आपने कितने तक पढ़ाई की है? इतना इंटरव्यू करने से होगा? आप कितनी तक शिक्षित हैं? ᱡᱟᱦᱟᱸ ᱱᱚᱣᱟ ᱵᱷᱤᱰᱤᱭᱳ ᱯᱮ ᱧᱮᱞ ᱠᱮᱫ ᱫᱚ, ᱱᱚᱣᱟ ᱫᱚ ᱨᱟᱡᱽ ᱫᱷᱚᱨᱚᱢ ᱨᱮᱱᱟᱜ ᱵᱷᱤᱰᱤᱭᱳ ᱠᱟᱱᱟ, ᱨᱟᱡᱽ ᱫᱷᱚᱨᱚᱢ ᱪᱮᱱᱮᱞ ᱨᱮᱱᱟᱜ ᱠᱟᱱᱟ᱾ ᱟᱨ ᱡᱟᱦᱟᱸ ᱩᱱᱤ ᱠᱩᱲᱤ ᱨᱤᱯᱳᱨᱴᱟᱨ ᱠᱟᱱᱟᱭ, ᱩᱱᱤ ᱫᱚ ᱦᱩᱭᱩᱜ ᱠᱟᱱᱟᱭ ᱚᱨᱪᱚᱱᱟ ᱛᱮᱣᱟᱨᱤ᱾ ᱟᱨ ᱩᱱᱤ ᱜᱮ ᱯᱟᱹᱠᱩᱲ ᱨᱮ ᱪᱟᱞᱟᱣ ᱞᱮᱱ ᱛᱟᱦᱮᱸᱜᱼᱟ, ᱟᱨ ᱩᱱ ᱚᱠᱛᱚ ᱜᱮ ᱱᱩᱠᱩ ᱢᱤᱥᱚᱱᱟᱨᱤ ᱠᱚ ᱧᱟᱢ ᱞᱮᱫ ᱠᱚᱣᱟ, ᱥᱮ ᱩᱱᱠᱩ ᱜᱮ ᱱᱟᱦᱟᱜ ᱤᱱᱴᱟᱨᱵᱷᱤᱭᱩ ᱠᱚᱣᱟ ᱟᱨ ᱪᱮᱫ ᱞᱮᱠᱟ ᱠᱚ ᱩᱠᱩ ᱵᱟᱲᱟᱜ ᱠᱟᱱᱟ, ᱮᱠᱥᱯᱳᱡᱚᱜ ᱠᱟᱱ ᱠᱷᱟᱹᱛᱤᱨ ᱛᱮᱠᱚ ᱩᱠᱩ ᱵᱟᱲᱟᱜ ᱠᱟᱱᱟ᱾ ᱟᱨ ᱡᱟᱦᱟᱸ ᱩᱱᱤ ᱦᱟᱸᱜ ᱡᱟᱦᱟᱸᱭ ᱠᱚᱲᱟᱭ ᱞᱟᱹᱭᱚᱜᱚᱜ ᱠᱟᱱ ᱫᱚ, ᱩᱱᱤ ᱫᱚ ᱦᱟᱸᱜ ᱥᱟᱢᱩᱞ ᱦᱮᱢᱵᱨᱚᱢᱮ ᱞᱟᱹᱭᱮᱱᱟ᱾ ᱟᱫᱚ ᱴᱷᱤᱠᱟᱹᱭ ᱯᱮ, ᱱᱩᱠᱩ ᱜᱮ ᱟᱹᱫᱤᱵᱟᱹᱥᱤ ᱠᱟᱱᱟ ᱠᱚ ᱥᱮ ᱠᱚ ᱪᱤᱞᱤ ᱠᱟᱱᱟ, ᱥᱮ ᱟᱵᱚᱨᱮᱱ ᱥᱟᱶᱛᱟ ᱜᱟᱸᱰᱟᱨ ᱠᱟᱱᱟ ᱠᱚ, ᱛᱤᱱᱟᱹᱜ ᱫᱷᱳᱠᱟᱵᱟᱡᱽ ᱫᱚᱜᱽᱞᱟ ᱦᱚᱲ ᱠᱟᱱᱟ ᱠᱚ, ᱧᱮᱞ ᱠᱚ ᱛᱟᱵᱚᱱ ᱯᱮ᱾ ᱟᱨ ᱛᱤᱱᱟᱹᱜ ᱢᱟᱱᱮ ᱪᱮᱫ ᱞᱮᱠᱟ ᱠᱚ ᱢᱚᱱᱮᱜ ᱠᱟᱱᱟ ᱡᱮ ᱟᱞᱮ ᱫᱚ ᱥᱟᱱᱛᱟᱲ ᱠᱟᱱᱟᱞᱮ, ᱱᱩᱠᱩ ᱥᱟᱱᱛᱟᱲ ᱵᱚᱱ ᱢᱮᱛᱟ ᱠᱚᱣᱟ? ᱟᱯᱮ ᱜᱮ ᱞᱟᱹᱭ ᱯᱮ, ᱰᱤᱥᱟᱭᱤᱰ ᱯᱮ, ᱱᱩᱠᱩ ᱪᱮᱫ ᱞᱮᱠᱟᱱ ᱦᱚᱲ ᱠᱟᱱᱟ ᱠᱚ᱾ ᱟᱵᱚᱣᱟᱜ ᱧᱩᱛᱩᱢ ᱛᱮ ᱱᱩᱠᱩ ᱫᱷᱚᱨᱚᱢ ᱠᱚ ᱵᱮᱯᱟᱨᱮᱜᱼᱟ, ᱟᱨ ᱱᱚᱛᱮ ᱫᱚᱠᱚ ᱞᱟᱹᱭ ᱠᱚᱜᱼᱟ ᱥᱟᱱᱛᱟᱲ ᱠᱟᱱᱟᱞᱮ᱾ ᱟᱨ ᱤᱧ ᱡᱚᱠᱷᱚᱱ ᱚᱱᱟ ᱠᱟᱛᱷᱟᱧ ᱢᱮᱛᱟᱜ ᱠᱚᱣᱟ ᱠᱤ ᱟᱯᱮ ᱫᱚ ᱱᱩᱠᱩ ᱢᱤᱥᱚᱱᱟᱨᱤ ᱨᱮᱱ ᱪᱟᱢᱪᱟ, ᱚᱱᱟ ᱛᱮᱜᱮ ᱦᱟᱹᱥᱩ ᱠᱮᱫ ᱠᱚᱣᱟ, ᱟᱨ ᱚᱱᱟᱛᱮ ᱤᱧ ᱦᱟᱱᱟ ᱱᱚᱣᱟ ᱠᱚ ᱵᱚᱫᱱᱟᱢᱤᱧ ᱠᱟᱱᱟ᱾ ᱟᱫᱚ ᱟᱯᱮ ᱜᱮ ᱞᱟᱹᱭ ᱯᱮ, ᱱᱩᱠᱩ ᱫᱚ ᱢᱤᱥᱚᱱᱟᱨᱤ ᱠᱟᱱᱟ ᱠᱚ ᱥᱮ ᱵᱟᱝ ᱠᱟᱱᱟ ᱠᱚ, ᱥᱮ ᱪᱟᱢᱪᱟ ᱠᱟᱱᱟ ᱠᱚ ᱥᱮ ᱵᱟᱝ ᱠᱟᱱᱟ? ᱱᱩᱠᱩᱣᱟᱜ ᱠᱟᱹᱢᱤ ᱫᱚ ᱦᱩᱭᱩᱜ ᱠᱟᱱᱟ ᱫᱷᱚᱨᱚᱢ ᱯᱨᱚᱪᱟᱨ᱾ ᱟᱸᱡᱚᱢ ᱠᱮᱫ ᱜᱮᱭᱟ ᱯᱮ ᱛᱚ, ᱟᱹᱛᱩ ᱟᱹᱛᱩ ᱠᱚ ᱪᱟᱞᱟᱜᱼᱟ, ᱡᱷᱚᱛᱚ ᱦᱚᱲ ᱠᱚ ᱫᱷᱚᱨᱚᱢ ᱠᱚ ᱦᱟᱛᱟᱣ ᱦᱚᱪᱚ ᱠᱚᱣᱟ, ᱚᱱᱟᱜᱮ ᱟᱠᱚᱣᱟᱜ ᱠᱟᱹᱢᱤ ᱠᱟᱱ ᱛᱟᱠᱚ᱾ ᱚᱱᱟᱜᱮ ᱱᱩᱠᱩ ᱫᱚ, ᱚᱱᱟ ᱛᱮᱜᱮ ᱱᱩᱠᱩ ᱫᱚᱧ ᱧᱩᱛᱩᱢ ᱟᱠᱟᱫ ᱠᱚᱣᱟ ᱢᱤᱥᱚᱱᱟᱨᱤ ᱨᱮᱱ ᱪᱟᱢᱪᱟ᱾ ᱟᱨ ᱱᱚᱣᱟ ᱨᱮᱠᱚ ᱯᱨᱩᱵᱷᱚᱜ ᱠᱟᱱᱟ, ᱱᱩᱠᱩ ᱫᱚ ᱪᱟᱢᱪᱟ ᱠᱟᱱ ᱜᱮᱭᱟ ᱠᱚ᱾ ᱱᱟ ᱠᱤ ᱫᱚᱠᱠᱷᱤᱱᱤ ᱥᱟᱱᱛᱟᱞ ᱨᱮᱱᱟᱜ ᱥᱩᱵᱤᱫᱷᱟ᱾ ᱛᱚ ᱩᱱᱠᱩ ᱠᱚ ᱯᱷᱮᱞᱟᱣ ᱫᱟ, ᱚᱠᱚᱭ ᱫᱚ ᱚᱞᱪᱤᱠᱤ ᱨᱮᱱ ᱴᱷᱤᱠᱟᱹᱫᱟᱨ ᱠᱟᱱᱟ ᱠᱚ᱾ ᱴᱷᱤᱠᱟᱹᱫᱟᱨ ᱫᱚ ᱱᱚᱣᱟ ᱠᱟᱛᱮᱧ ᱢᱮᱛᱟᱣ ᱠᱟᱱᱟ ᱵᱚᱞᱮ ᱴᱷᱤᱠᱟᱹ ᱠᱚ ᱦᱟᱛᱟᱣ ᱠᱟᱜ ᱞᱮᱠᱟ ᱟᱨ ᱵᱟᱰᱟᱭ ᱵᱟᱹᱱᱩᱜ ᱛᱟᱠᱚᱣᱟ, ᱮᱱᱨᱮᱦᱚᱸ ᱠᱚ ᱠᱟᱹᱢᱟᱹ ᱵᱟᱲᱟᱭᱟ ᱵᱚᱞᱮ ᱚᱞᱪᱤᱠᱤᱢ ᱯᱟᱲᱦᱟᱣ ᱞᱮᱱᱠᱷᱟᱡ ᱫᱚ ᱥᱚᱝᱥᱠᱨᱤᱛᱤ ᱵᱟᱵᱚᱫ ᱛᱮ, ᱱᱤᱭᱟᱹ ᱟᱵᱚᱣᱟᱜ ᱟᱹᱨᱤᱪᱟᱹᱞᱤ ᱵᱟᱵᱚᱫ ᱛᱮ, ᱦᱟᱯᱲᱟᱢ ᱵᱟᱵᱚᱫ ᱛᱮᱢ ᱯᱟᱲᱦᱟᱜᱼᱟ᱾ ᱮᱠᱟᱞ ᱱᱚᱝᱠᱟᱱ ᱠᱟᱛᱷᱟ ᱫᱚ ᱵᱟᱝ ᱠᱟᱱᱟ᱾ ᱦᱚᱸᱜᱼᱚᱭ ᱱᱚᱣᱟ ᱵᱷᱤᱰᱤᱭᱳ ᱠᱞᱤᱯ ᱯᱮ ᱧᱮᱞ ᱠᱮᱫ ᱫᱚ, ᱱᱚᱣᱟ ᱫᱚ ᱦᱩᱭᱩᱜ ᱠᱟᱱᱟ ᱡᱤᱵᱚᱱ ᱡᱷᱟᱨᱱᱟ, ᱩᱱᱤ ᱡᱟᱦᱟᱸᱭ ᱤᱱᱴᱟᱨᱵᱷᱤᱭᱩ ᱦᱟᱛᱟᱣ ᱞᱮᱫ ᱛᱟᱠᱚ ᱫᱚ, ᱩᱱᱠᱩ ᱠᱚ ᱢᱮᱢᱮᱱ ᱠᱟᱱᱟ ᱚᱞᱪᱤᱠᱤ ᱵᱟᱞᱟ ᱫᱚ ᱴᱷᱤᱠᱟᱹᱫᱟᱨ ᱠᱟᱱᱟ ᱠᱚ, ᱩᱱᱠᱩ ᱫᱚ ᱴᱷᱤᱠᱟᱹ ᱠᱚ ᱦᱟᱛᱟᱣ ᱟᱠᱟᱫᱼᱟ᱾ ᱱᱚᱣᱟ ᱨᱮᱱᱟᱜ ᱜᱮ ᱨᱤᱯᱞᱟᱭ ᱵᱷᱤᱰᱤᱭᱳᱧ ᱟᱹᱜᱩ ᱞᱮᱫ ᱛᱟᱦᱮᱸᱫ ᱡᱮ ᱦᱳᱭ, ᱟᱞᱮ ᱫᱚ ᱴᱷᱤᱠᱟᱹᱫᱟᱨ ᱯᱮ ᱢᱮᱛᱟ ᱞᱮ ᱠᱟᱱᱟ, ᱟᱯᱮ ᱫᱚ ᱱᱩᱠᱩ ᱢᱤᱥᱚᱱᱟᱨᱤ ᱠᱚᱨᱮᱱ ᱪᱟᱢᱪᱟ ᱠᱟᱱᱟ ᱥᱮ ᱯᱮ ᱴᱷᱤᱠᱟᱹᱫᱟᱨ ᱠᱟᱱᱟ, ᱱᱚᱣᱟ ᱠᱟᱛᱷᱟ ᱜᱤᱧ ᱢᱮᱛᱟᱫ ᱠᱚ ᱛᱮᱠᱚ ᱡᱚᱞᱟᱣᱮᱱᱟ᱾ ᱟᱫᱚ ᱟᱯᱮ ᱜᱮ ᱞᱟᱹᱭ ᱛᱟᱵᱚᱱ ᱯᱮ ᱢᱟ, ᱛᱮᱦᱮᱧ ᱟᱯᱮ ᱡᱟᱦᱟᱸᱭ ᱧᱮᱞᱤᱭᱟᱹ ᱠᱚ, ᱱᱩᱠᱩ ᱫᱚ ᱪᱮᱫ ᱵᱚᱱ ᱪᱤᱠᱟᱹ ᱠᱚᱣᱟ? ᱫᱷᱚᱨᱚᱢ ᱵᱮᱯᱟᱨ ᱦᱚᱲ ᱫᱚ ᱵᱟᱲᱟᱭ ᱜᱮᱭᱟ ᱯᱮ ᱥᱮ ᱵᱟᱝᱟ? ᱛᱮᱦᱮᱧ ᱯᱷᱩᱞᱳ ᱡᱷᱟᱱᱚᱣᱟᱜ ᱨᱩᱯ ᱟᱹᱣᱨᱤ ᱯᱮ ᱧᱮᱞᱟ ᱛᱚ? ᱧᱮᱞᱟ ᱯᱮ, ᱟᱨ ᱢᱤᱢᱤᱫᱴᱟᱝ ᱛᱮᱞᱮ ᱮᱠᱥᱯᱳᱡᱽ ᱯᱮᱭᱟ᱾ ᱪᱮᱫ ᱯᱮ ᱢᱚᱱᱮᱭᱟ? ᱤᱧ ᱯᱮ ᱵᱚᱛᱚᱨ ᱦᱚᱪᱚᱧ ᱠᱟᱱᱟ? ᱤᱧ ᱵᱚᱛᱚᱨᱚᱜ ᱟᱹᱧ? ᱱᱤᱛᱚᱜ ᱟᱯᱮ ᱟᱥᱞᱤ ᱚᱠᱟᱛᱤᱧ ᱟᱹᱜᱩ ᱯᱮᱭᱟ, ᱵᱩᱡᱷᱟᱹᱣ ᱠᱮᱭᱟ ᱯᱮ? ᱞᱟᱜᱟᱜ ᱯᱮ, ᱫᱚᱲᱟ ᱞᱟᱜᱟᱜ ᱯᱮ ᱟᱨ ᱠᱚᱱᱴᱤᱱᱤᱭᱩ ᱛᱟᱦᱮᱸ ᱠᱟᱜ ᱯᱮ᱾ ᱧᱮᱞᱮᱫ ᱵᱟᱵᱚᱱ ᱫᱷᱚᱨᱚᱢ ᱭᱩᱫᱽ ᱵᱟᱝ ᱦᱩᱭ ᱠᱟᱱᱟ ᱛᱚ, ᱫᱷᱚᱨᱚᱢ ᱭᱩᱫᱽ ᱜᱮ ᱢᱤᱫ ᱫᱷᱟᱣ ᱦᱩᱭ ᱦᱚᱪᱚᱣᱟᱱ᱾ ᱵᱟᱲᱟᱭ ᱜᱮᱭᱟ ᱯᱮ, ᱫᱷᱚᱨᱚᱢ ᱭᱩᱫᱽ ᱠᱷᱟᱹᱛᱤᱨ ᱨᱟᱢᱟᱭᱚᱱ ᱵᱮᱱᱟᱣ ᱠᱟᱱᱟ᱾ ᱟᱨ ᱱᱤᱛᱚᱜ ᱚᱱᱟ ᱫᱷᱚᱨᱚᱢ ᱭᱩᱫᱽ, ᱥᱟᱱᱛᱟᱲ ᱠᱚᱣᱟᱜ ᱫᱷᱚᱨᱚᱢ ᱵᱟᱧᱪᱟᱣ ᱨᱮᱱᱟᱜ ᱫᱤᱱ ᱥᱮᱴᱮᱨ ᱟᱠᱟᱱᱟ᱾ ᱟᱨ ᱫᱷᱚᱨᱚᱢ ᱭᱩᱫᱽ ᱦᱩᱭ ᱦᱚᱪᱚᱣᱟᱱ, ᱚᱠᱚᱭ ᱵᱚᱱ ᱫᱟᱲᱮᱭᱟᱜ ᱠᱟᱱᱟ ᱧᱮᱞ ᱞᱮᱜᱮ ᱵᱚᱱ᱾ ᱛᱤᱱᱟᱹᱜ ᱫᱚᱢ ᱢᱮᱱᱟᱜ ᱛᱟᱯᱮᱭᱟ, ᱢᱤᱫ ᱫᱷᱟᱣ ᱫᱮᱠᱷᱟᱣ ᱛᱟᱯᱮ᱾ ᱟᱹᱣᱨᱤ ᱯᱮ ᱴᱷᱤᱠᱟᱹᱧᱟ ᱥᱮ? ᱤᱧ ᱞᱟᱹᱭᱟᱫ ᱯᱮ ᱛᱟᱦᱮᱸᱫ ᱥᱮ, ᱣᱟᱨᱱᱤᱝ ᱮᱢᱟᱫ ᱯᱮ ᱛᱟᱦᱮᱸᱫ ᱥᱮ, ᱜᱟᱞᱟᱛ ᱦᱚᱲ ᱥᱟᱶ ᱯᱟᱸᱜᱟ ᱯᱮ ᱦᱟᱛᱟᱣᱮᱫᱼᱟ᱾ ᱪᱮᱫ ᱯᱮ ᱢᱚᱱᱮᱭᱮᱫᱼᱟ, ᱱᱚᱰᱮ ᱤᱱᱠᱟᱹ ᱛᱮ ᱥᱳᱥᱟᱞ ᱢᱤᱰᱤᱭᱟ ᱨᱤᱧ ᱦᱮᱡ ᱟᱠᱟᱱᱟ ᱵᱤᱱᱟᱹ ᱵᱟᱲᱟᱭ ᱠᱟᱛᱮ? ᱟᱯᱮ ᱞᱮᱠᱟ ᱵᱩᱲᱵᱚᱠ ᱯᱮ ᱧᱟᱢ ᱟᱠᱟᱫᱤᱧᱟ ᱥᱮ ᱟᱱᱟᱯ ᱥᱟᱱᱟᱯ ᱤᱧ ᱵᱚᱠᱟᱜ ᱠᱟᱱᱟ? ᱤᱧᱟᱹᱜ ᱵᱷᱤᱰᱤᱭᱳ ᱨᱮᱱᱟᱜ ᱩᱫᱽᱫᱮᱥᱥᱚ ᱪᱮᱫ ᱛᱟᱦᱮᱸ ᱠᱟᱱᱟ? ᱤᱧᱟᱹᱜ ᱵᱷᱤᱰᱤᱭᱳ ᱨᱮ ᱢᱮᱱᱟᱜᱼᱟ, ᱰᱤᱥᱠᱨᱤᱯᱥᱚᱱ ᱨᱮ ᱧᱮᱞ ᱯᱮ, ᱥᱳᱥᱟᱞ ᱮᱰᱩᱠᱮᱥᱚᱱ, ᱢᱳᱴᱤᱵᱷᱮᱥᱚᱱᱟᱞ, ᱱᱚᱣᱟ ᱠᱚ ᱛᱟᱦᱮᱸ ᱠᱟᱱᱟ᱾ ᱢᱮᱱᱠᱷᱟᱱ ᱟᱯᱮ ᱛᱮᱦᱮᱧ ᱨᱳᱥᱴᱟᱨ ᱯᱮ ᱵᱮᱱᱟᱣᱤᱧ ᱠᱟᱱᱟ ᱥᱮ, ᱢᱤᱢᱤᱫᱴᱟᱝ ᱠᱟᱛᱮ ᱚᱠᱟᱛᱮᱧ ᱫᱮᱠᱷᱟᱣ ᱯᱮᱭᱟ? ᱪᱮᱫ ᱯᱮ ᱢᱚᱱᱮᱜ ᱠᱟᱱᱟ? ᱱᱤᱛᱚᱜ ᱥᱠᱨᱤᱱ ᱨᱮ ᱢᱤᱫᱴᱮᱱ ᱧᱮᱞᱮ ᱯᱮ, ᱠᱚᱠᱚᱨ ᱵᱚᱦᱚᱜ, ᱩᱱᱤ᱾ ᱵᱷᱟᱥᱟ ᱟᱨ ᱞᱤᱯᱤ ᱫᱚ, ᱚᱱᱟ ᱫᱚ ᱵᱟᱢ ᱵᱤᱨᱳᱫᱷ ᱫᱟᱲᱮᱭᱟᱜᱼᱟ, ᱟᱢᱟᱜ ᱚᱫᱷᱤᱠᱟᱨ ᱫᱚ ᱵᱟᱹᱱᱩᱜ ᱛᱟᱢᱟ, ᱥᱚᱝᱵᱤᱫᱷᱟᱱ ᱨᱮ ᱢᱮᱱᱟᱜᱼᱟ᱾ ᱟᱨᱴᱤᱠᱮᱞ 29(1) ᱨᱮ ᱢᱮᱱᱟᱜᱼᱟ ᱡᱮ ᱡᱟᱦᱟᱸ ᱜᱮ ᱥᱚᱝᱵᱤᱫᱷᱟᱱ ᱨᱮᱱᱟᱜ ᱵᱷᱟᱥᱟ ᱥᱮ ᱞᱤᱯᱤ ᱠᱟᱱᱟ, ᱚᱱᱟ ᱡᱩᱫᱤᱢ ᱵᱤᱨᱳᱫᱷᱟ, ᱚᱱᱟ ᱫᱚ ᱚᱯᱨᱟᱫᱷ ᱠᱟᱱᱟ᱾ ᱧᱮᱞ ᱯᱮ ᱤᱧᱟᱹᱜ ᱥᱠᱨᱤᱱ ᱨᱮ᱾ ᱟᱨ ᱯᱮ ᱢᱮᱱᱮᱫᱼᱟ ᱡᱟᱦᱟᱸ ᱤᱧ ᱯᱮ ᱢᱮᱱᱴᱟᱞᱤᱴᱤ ᱯᱮ ᱴᱚᱨᱪᱟᱨᱤᱧ ᱠᱟᱱᱟ ᱥᱮ ᱯᱮ ᱦᱮᱨᱟᱥᱢᱮᱱᱴ ᱤᱧ ᱠᱟᱱᱟ, ᱵᱟᱯᱮ ᱵᱟᱲᱟᱭᱟ ᱢᱤᱫᱴᱟᱝ ᱠᱩᱲᱤ ᱦᱚᱯᱚᱱ ᱴᱚᱨᱪᱟᱨ ᱞᱟᱹᱜᱤᱫ ᱛᱮ IPC ᱫᱷᱟᱨᱟ ᱡᱟᱦᱟᱸ ᱞᱟᱜᱟᱜᱼᱟ, ᱚᱱᱟ ᱫᱚ ᱦᱩᱭᱩᱜ ᱠᱟᱱᱟ 290 ᱟᱨ 509᱾ ᱚᱱᱟ ᱠᱚ ᱞᱟᱜᱟᱣ ᱯᱮᱭᱟ ᱥᱮ ᱡᱮᱞ ᱯᱮ ᱪᱟᱞᱟᱜᱼᱟ᱾ ᱵᱟᱲᱟᱭᱟ ᱯᱮ ᱠᱩᱲᱤ ᱦᱚᱯᱚᱱᱟᱜ ᱢᱟᱱᱮ ᱪᱮᱛᱟᱱ ᱨᱮ ᱵᱟᱹᱲᱤᱡ ᱨᱚᱲ ᱟᱨ ᱠᱩᱲᱤ ᱦᱚᱯᱚᱱ ᱦᱮᱨᱮᱥᱢᱮᱱᱴ, ᱟᱨ ᱟᱯᱮ ᱪᱮᱫ ᱯᱮ ᱢᱚᱱᱮᱭᱟ ᱤᱧ ᱯᱮ ᱵᱚᱛᱚᱨ ᱦᱚᱪᱚᱧᱟ? ᱨᱩᱯ ᱟᱹᱣᱨᱤ ᱯᱮ ᱧᱮᱞᱟ ᱥᱮ? ᱯᱷᱩᱞᱳ ᱡᱷᱟᱱᱚ ᱯᱮ ᱦᱤᱲᱤᱧ ᱠᱮᱫ ᱠᱤᱱᱟ? ᱦᱮᱸ, ᱯᱷᱩᱞᱚᱱ ᱫᱮᱵᱤ ᱯᱮ ᱦᱤᱲᱤᱧ ᱠᱮᱫᱮᱭᱟ? ᱥᱮ ᱨᱟᱱᱤ ᱞᱚᱠᱥᱢᱤ ᱵᱟᱭ ᱯᱮ ᱦᱤᱲᱤᱧ ᱠᱮᱫᱮᱭᱟ᱾ ᱫᱮᱠᱷᱟᱣ ᱯᱮᱧ ᱟᱥᱞᱤ ᱨᱩᱯ᱾ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱨᱟ ᱠᱚ ᱢᱮᱱᱟᱜ ᱯᱮᱭᱟ, ᱟᱯᱮ ᱞᱟᱹᱭ ᱛᱟᱵᱚᱱ ᱯᱮ ᱠᱚᱢᱮᱱᱴ ᱛᱮ᱾ ᱟᱨ ᱱᱩᱠᱩ ᱚᱞᱪᱤᱠᱤ ᱵᱤᱨᱳᱫᱷᱤ ᱫᱚ ᱱᱤᱭᱟᱹ ᱫᱷᱟᱣ ᱫᱚᱵᱚᱱ ᱯᱷᱟᱨᱪᱟ ᱠᱚᱜᱮᱭᱟ ᱟᱨ ᱫᱷᱚᱨᱚᱢ ᱭᱩᱫᱽ ᱦᱩᱭ ᱦᱚᱪᱚᱱ, ᱛᱚᱵᱮᱱᱟ ᱥᱟᱱᱛᱟᱲᱟᱜ ᱫᱷᱚᱨᱚᱢ ᱵᱟᱧᱪᱟᱜᱼᱟ, ᱡᱟᱹᱛᱤ ᱵᱟᱧᱪᱟᱜᱼᱟ, ᱡᱷᱚᱛᱚ ᱵᱟᱧᱪᱟᱜᱼᱟ᱾ ᱱᱩᱠᱩ ᱢᱤᱢᱤᱫᱴᱟᱝ ᱥᱟᱶᱛᱟ ᱨᱮᱱᱟᱜ ᱫᱚ ᱱᱩᱠᱩ ᱫᱚᱜᱽᱞᱟ ᱫᱚ ᱱᱤᱭᱟᱹ ᱫᱷᱟᱣ ᱫᱚᱵᱚᱱ ᱯᱷᱟᱨᱪᱟ ᱠᱚᱜᱮᱭᱟ᱾ ᱥᱟᱱᱟᱢ ᱦᱚᱲ ᱜᱮ ᱪᱚᱞᱚ ᱚᱰᱚᱠᱚᱜ ᱛᱟᱵᱚᱱ ᱯᱮ᱾ ᱱᱤᱛᱚᱜ ᱫᱚ ᱟᱫᱚ ᱫᱷᱚᱨᱚᱢ ᱭᱩᱫᱽᱫᱷᱚ ᱨᱮᱱᱟᱜ ᱚᱱᱠᱟ ᱵᱩᱡᱷᱟᱹᱜ ᱠᱟᱱᱟ᱾ ᱛᱤᱱᱟᱹᱜ ᱫᱚᱢ ᱛᱟᱠᱚ ᱢᱮᱱᱟᱜᱼᱟ, ᱧᱮᱞᱮᱫ ᱠᱚᱣᱟ ᱵᱚᱱ, ᱚᱠᱚᱭ ᱵᱚᱱ ᱫᱟᱲᱮᱭᱟᱜ ᱠᱟᱱᱟ ᱫᱷᱚᱨᱚᱢ ᱭᱩᱫᱽ ᱨᱮ᱾ ᱢᱤᱫ ᱫᱷᱟᱣ ᱦᱩᱭ ᱞᱮᱱ ᱜᱮ, ᱛᱚᱵᱮ ᱠᱚ ᱵᱩᱡᱷᱟᱹᱣᱟ᱾